ᱠᱮᱸᱫᱣᱟ ᱟᱱᱚᱱᱫ ᱢᱟᱦᱟᱥᱚᱭᱟᱜ ᱱᱚᱣᱟ ᱥᱟᱱᱛᱷᱟᱞᱤ ᱚᱞ ᱪᱤᱠᱤ ᱚᱯᱷᱤᱥ ᱨᱮ ᱮᱯᱤᱟᱭ ᱯᱟᱦᱴᱟ ᱠᱷᱚᱱ ᱛᱤᱦᱤᱧ ᱱᱚᱣᱟ ᱱᱚᱜᱼᱚᱭ ᱮᱯᱤᱟᱭ ᱯᱟᱨᱴᱤ ᱠᱷᱚᱱ ᱡᱟᱦᱟᱸ ᱱᱚᱣᱟ 2024 ᱥᱟᱞ ᱨᱮᱭᱟᱜ ᱡᱟᱦᱟᱸ ᱞᱳᱠᱥᱚᱵᱷᱟ ᱠᱟᱱᱟ, ᱱᱚᱣᱟ ᱞᱳᱠᱥᱚᱵᱷᱟ ᱨᱮᱭᱟᱜ, ᱵᱤᱫᱷᱟᱱ ᱥᱚᱵᱷᱟ ᱠᱟᱱᱟ, ᱱᱚᱣᱟ ᱵᱤᱫᱷᱟᱱ ᱥᱚᱵᱷᱟ ᱨᱮ ᱡᱟᱦᱟᱸ ᱯᱨᱟᱨᱛᱷᱤ ᱠᱚ ᱛᱤᱸᱜᱩᱱ ᱠᱟᱱ ᱛᱟᱞᱮᱭᱟ, ᱛᱚ ᱟᱞᱮ ᱱᱚᱰᱮ ᱯᱨᱟᱨᱛᱷᱤ ᱟᱠᱚ ᱟᱠᱚ ᱧᱩᱛᱩᱢ ᱠᱚ ᱞᱟᱹᱭ ᱟᱢᱟ ᱠᱚ ᱛᱤᱱᱟᱹᱜ ᱜᱟᱱ ᱱᱤᱛ ᱦᱟᱹᱵᱤᱡ ᱠᱚ ᱦᱮᱡ ᱟᱠᱟᱱᱟ᱾ ᱟᱫᱚ ᱱᱚᱜᱼᱚᱭ ᱜᱮ ᱟᱞᱮ ᱯᱚᱨᱤᱪᱚᱭ ᱞᱮ ᱮᱢ ᱮᱫᱟ ᱡᱮ ᱛᱤᱦᱤᱧ ᱱᱚᱣᱟ ᱡᱷᱟᱲᱠᱷᱚᱸᱰ ᱨᱮ 2024 ᱨᱮᱭᱟᱜ ᱵᱤᱫᱷᱟᱱ ᱥᱚᱵᱷᱟ ᱪᱩᱱᱟᱹᱣ ᱨᱮ ᱮᱯᱤᱟᱭ ᱠᱷᱚᱱ ᱟᱞᱮ ᱥᱟᱱᱛᱷᱟᱞ ᱯᱟᱨᱜᱟᱱᱟ ᱪᱷᱚᱴᱤ ᱡᱮᱞᱟ ᱨᱮ ᱡᱟᱦᱟᱸ ᱯᱨᱟᱨᱛᱷᱤ ᱮᱢᱚᱜ ᱞᱮ ᱠᱩᱨᱩᱢᱩᱴᱩ ᱟᱠᱟᱫᱟ, ᱚᱱᱟ ᱞᱟᱹᱜᱤᱫ ᱱᱤᱛᱚᱜ ᱵᱚᱨᱛᱚᱢᱟᱱ ᱨᱮ ᱱᱤᱛᱚᱜ ᱫᱤᱥ ᱛᱮ ᱡᱟᱦᱟᱸ ᱯᱨᱟᱨᱛᱷᱤ ᱠᱚ ᱥᱮᱴᱮᱨ ᱟᱠᱟᱱᱟ, ᱯᱨᱟᱨᱛᱷᱤ ᱠᱚᱧ ᱢᱮᱛᱟ ᱠᱚᱣᱟ, ᱟᱯᱮ ᱱᱤᱡᱮ ᱱᱤᱡᱮ ᱵᱤᱫᱷᱟᱱ ᱥᱚᱵᱷᱟ ᱧᱩᱛᱩᱢ ᱟᱛᱳ ᱯᱮ ᱞᱟᱹᱭ ᱞᱮᱠᱷᱟᱱ ᱟᱹᱰᱤ ᱱᱟᱯᱟᱭ ᱦᱩᱭᱩᱜᱼᱟ᱾ ᱛᱚ ᱱᱚᱛᱮ ᱞᱟᱹᱞᱟᱹᱭ ᱞᱟᱹᱜᱤᱫ ᱱᱮᱦᱚᱨᱟᱭ ᱠᱟᱱᱟ ᱱᱚᱣᱟ ᱥᱮᱢᱚᱞ ᱵᱟᱥᱠᱮ ᱢᱚᱦᱟᱥᱚᱭ᱾ ᱦᱚᱸ, ᱥᱟᱱᱟᱢ ᱠᱚ ᱡᱚᱦᱟᱨ ᱜᱮ᱾ ᱟᱢ ᱫᱚ ᱠᱟᱹᱡ ᱠᱟᱪᱷᱮ ᱧᱚᱜ ᱛᱚᱵᱮ ᱱᱟ ᱥᱟᱣᱩᱱᱰ ᱴᱟᱜ ᱦᱤᱡᱩᱜᱼᱟ᱾ ᱱᱤᱛᱚᱜ ᱫᱚ ᱢᱤᱫᱴᱟᱝ ᱢᱤᱫᱴᱟᱝ ᱠᱚ ᱨᱚᱲᱟ ᱛᱚ᱾ ᱢᱟ ᱥᱟᱱᱟᱢ ᱠᱚ ᱡᱚᱦᱟᱨ ᱜᱮ᱾ ᱤᱧ ᱥᱤᱢᱚᱞ ᱵᱟᱥᱠᱮ, ᱡᱮᱞᱟ ᱫᱚ ᱫᱩᱢᱠᱟ ᱠᱷᱚᱱ, ᱯᱨᱚᱠᱷᱚᱸᱰ ᱥᱤᱠᱟᱨᱤᱯᱟᱲᱟ, ᱥᱤᱠᱟᱨᱤᱯᱟᱲᱟ ᱵᱤᱫᱷᱟᱱ ᱥᱚᱵᱷᱟ ᱠᱷᱚᱱ ᱜᱮ ᱮᱢᱮᱞᱮ ᱨᱮᱭᱟᱜ ᱴᱤᱠᱤᱴ ᱨᱤᱧ ᱞᱟᱹᱲᱦᱟᱹᱭ ᱠᱟᱱᱟ ᱱᱚᱣᱟ ᱮᱯᱤᱟᱭ ᱛᱚᱨᱚᱯ ᱥᱮᱫ ᱠᱷᱚᱱ᱾ ᱴᱤᱠᱤᱴ ᱤᱧ ᱧᱟᱢ ᱠᱮᱫᱟ᱾ ᱴᱤᱠᱤᱴ ᱤᱧ ᱧᱟᱢ ᱠᱮᱫᱟ᱾ ᱟᱨ ᱱᱚᱣᱟ ᱴᱤᱠᱤᱴ ᱧᱟᱢ ᱠᱟᱛᱮ ᱟᱹᱰᱤ ᱟᱹᱰᱤ ᱢᱚᱡᱽ ᱜᱤᱧ ᱟᱹᱭᱠᱟᱹᱣ ᱮᱫᱟ ᱡᱮ ᱤᱧ ᱱᱚᱣᱟ ᱡᱚᱱᱛᱟ ᱠᱚ ᱡᱮ ᱨᱮᱥᱯᱚᱱᱥ ᱤᱧ ᱮᱢᱟ ᱠᱚ, ᱱᱟᱣᱟ ᱯᱟᱨᱴᱤ ᱨᱤᱧ ᱵᱚᱞᱚᱭᱮᱱ ᱛᱟᱵᱚᱱᱟ, ᱛᱷᱚᱲᱟ ᱥᱚᱦᱢᱚᱛ ᱤᱧ ᱯᱮ, ᱜᱚᱲᱚᱣᱟᱹᱧ ᱯᱮ, ᱟᱨ ᱟᱯᱮ ᱠᱚ ᱤᱧᱟᱹᱜ ᱜᱚᱲᱚ ᱛᱮ ᱟᱯᱮ ᱠᱚᱦᱚᱸ ᱤᱧ ᱢᱚᱡᱽ ᱡᱟᱭᱜᱟ ᱨᱤᱧ ᱯᱚᱦᱚᱸᱪᱟ ᱯᱮ᱾ ᱱᱤᱭᱟᱹ ᱠᱚ ᱢᱮᱱ ᱠᱟᱛᱮ ᱢᱩᱪᱟᱹᱫ᱾ ᱥᱮᱢᱚᱞ ᱟᱢ ᱛᱮ ᱦᱩᱭᱱᱟ᱾ ᱤᱧ ᱞᱟᱹᱭ ᱛᱟᱵᱚ? ᱦᱮᱸ᱾ ᱛᱤᱦᱤᱧᱟᱜ ᱫᱤᱱ ᱱᱚᱣᱟ 2024, 22 ᱛᱟᱹᱨᱤᱠᱷ, 22/10/2024, ᱵᱳᱣᱟᱨᱤᱡᱳᱨ ᱠᱮᱸᱫᱣᱟ ᱟᱱᱚᱱᱫ ᱢᱟᱦᱟᱥᱚᱭᱟᱜ ᱱᱚᱣᱟ ᱥᱟᱱᱛᱷᱟᱞᱤ ᱚᱞ ᱪᱤᱠᱤ ᱚᱯᱷᱤᱥ ᱨᱮ ᱮᱯᱤᱟᱭ ᱯᱟᱦᱴᱟ ᱠᱷᱚᱱ ᱛᱤᱦᱤᱧ ᱱᱚᱣᱟ ᱥᱟᱱᱛᱷᱟᱞ ᱯᱟᱨᱜᱟᱱᱟ 18ᱴᱤ ᱵᱤᱫᱷᱟᱱ ᱥᱚᱵᱷᱟ ᱨᱮᱭᱟᱜ ᱥᱤᱴ ᱮᱯᱤᱟᱭ ᱮ ᱦᱟᱹᱴᱤᱧ ᱟᱞᱮ ᱠᱟᱱᱟ ᱱᱚᱣᱟ ᱵᱳᱣᱟᱨᱤᱡᱳᱨ ᱟᱱᱚᱱᱫ ᱢᱩᱨᱢᱩᱣᱟᱜ ᱱᱚᱣᱟ ᱚᱞ ᱪᱤᱠᱤ ᱚᱯᱷᱤᱥ ᱨᱮ᱾ ᱮᱯᱤᱟᱭ ᱨᱮᱱ ᱢᱟᱨᱟᱝ ᱞᱤᱰᱟᱨ, ᱩᱱᱠᱤᱱᱟᱜ ᱧᱩᱛᱩᱢ ᱱᱟᱦᱟᱜ ᱵᱟᱹᱧ ᱵᱟᱲᱟᱭ ᱠᱟᱱᱟ, ᱨᱚᱲ ᱜᱟᱱ ᱠᱚᱜᱼᱟ, ᱱᱩᱠᱤᱱ ᱦᱚᱛᱮᱛᱮ ᱟᱨ ᱟᱞᱮ ᱱᱚᱣᱟ ᱵᱤᱫᱷᱟᱱ ᱥᱚᱵᱷᱟ 18ᱴᱤ ᱵᱤᱫᱷᱟᱱ ᱥᱚᱵᱷᱟ ᱥᱟᱱᱛᱟᱲ ᱯᱟᱨᱜᱟᱱᱟ ᱨᱮ ᱱᱩᱱᱟᱹᱜ ᱦᱚᱲ ᱡᱟᱨᱣᱟ ᱠᱟᱛᱮ ᱛᱟᱞᱟᱨᱮ ᱱᱚᱣᱟ ᱟᱹᱴᱤᱧᱚᱜ ᱠᱟᱱᱟ᱾ ᱱᱚᱣᱟ ᱟᱹᱰᱤ ᱱᱟᱯᱟᱭ, ᱟᱹᱰᱤ ᱢᱚᱡᱽ᱾ API ᱟᱵᱚᱨᱮᱱ ᱰᱟᱠᱛᱟᱨ ᱵᱤᱡᱚᱭ ᱢᱟᱱᱠᱟᱨ ᱱᱚᱣᱟ ᱨᱮᱱ ᱟᱹᱭᱩᱨᱤᱭᱟᱹ ᱠᱟᱱᱟᱭ, ᱟᱵᱚᱨᱮᱱ ᱟᱜᱩᱣᱟ ᱠᱟᱱᱟᱭ, ᱟᱵᱚᱨᱮᱱ ᱱᱩᱭ ᱢᱟᱨᱟᱝ ᱵᱩᱨᱩ ᱢᱮᱱ ᱜᱟᱱᱚᱜᱼᱟ ᱥᱟᱱᱛᱷᱟᱞᱤ ᱛᱮᱫᱚ, ᱟᱵᱚᱨᱮᱱ ᱠᱟᱱᱟᱭ᱾ ᱟᱹᱰᱤ ᱥᱟᱨᱦᱟᱣ᱾ ᱱᱚᱣᱟ ᱠᱚ ᱡᱟᱭᱜᱟ ᱨᱮ ᱛᱤᱦᱤᱧ ᱟᱞᱮ ᱞᱮ ᱥᱮᱱ ᱛᱤᱭᱳᱜ ᱠᱮᱫ ᱟᱨ ᱱᱚᱣᱟ API ᱱᱚᱰᱮᱭ ᱯᱳᱸᱣᱪᱷᱟᱣ ᱠᱮᱫ ᱵᱚᱱ᱾ ᱱᱚᱣᱟ ᱥᱟᱱᱛᱷᱟᱞ ᱯᱟᱨᱜᱟᱱᱟ ᱟᱵᱚᱣᱟᱜ ᱱᱚᱣᱟ ᱟᱨᱦᱚᱸ ᱫᱮᱞᱟ ᱵᱚᱱ ᱡᱚᱛᱚ ᱜᱚᱜᱚ ᱵᱟᱵᱟ ᱵᱚᱭᱦᱟ ᱢᱤᱥᱤ ᱠᱚ ᱟᱨ ᱡᱚᱛᱚ ᱫᱤᱞᱜᱟᱹᱨᱤᱭᱟᱹ ᱟᱨ ᱟᱹᱠᱤᱞᱟᱱ ᱠᱚ ᱟᱨ ᱡᱚᱛᱚ ᱵᱩᱫᱽᱫᱷᱤᱭᱟᱱ ᱠᱚ ᱥᱟᱞᱟᱜ ᱟᱨᱦᱚᱸ ᱱᱚᱣᱟ ᱟᱵᱚᱣᱟᱜ ᱱᱚᱣᱟ ᱫᱤᱥᱚᱢ ᱵᱚ ᱵᱮᱱᱟᱣᱟ᱾ ᱥᱤᱫᱟᱹ ᱠᱟᱹᱱᱦᱩ, ᱪᱟᱸᱫᱽ ᱵᱷᱟᱭᱨᱳ ᱟᱨ ᱱᱩᱠᱩ ᱛᱤᱞᱠᱟᱹ ᱢᱟᱹᱡᱷᱤ, ᱵᱤᱨ ᱵᱟᱱᱴᱟ ᱛᱤᱱᱟᱹᱜ ᱠᱚ ᱱᱩᱠᱩ ᱠᱚ ᱪᱤᱠᱟ ᱞᱮᱫᱟ, ᱚᱱᱟ ᱟᱨ ᱟᱵᱚ ᱫᱤᱥ ᱦᱩᱫᱤᱥ ᱟᱵᱚ ᱠᱚ ᱮᱢ ᱦᱚᱴᱚ ᱟᱠᱟᱫ ᱵᱚᱱ, ᱟᱵᱚ ᱨᱟᱥᱛᱟ ᱠᱚ ᱩᱫᱩᱜ ᱦᱚᱴᱚ ᱟᱠᱟᱫ ᱵᱚᱱ, ᱚᱱᱠᱟ ᱜᱮ API ᱛᱮᱦᱮᱧ ᱮ ᱟᱹᱭᱩᱨᱮᱫ ᱵᱚᱱᱟ᱾ ᱱᱚᱣᱟ ᱠᱚ ᱢᱮᱱ ᱠᱟᱛᱮ ᱜᱮ ᱤᱧ ᱢᱩᱪᱟᱹᱫ ᱮᱫᱟ᱾ ᱛᱚ ᱡᱚᱜᱚᱱ ᱜᱚᱢᱠᱮ, ᱟᱵᱮᱱ ᱫᱚ ᱚᱠᱟ ᱵᱤᱫᱷᱟᱱ ᱥᱚᱵᱷᱟ ᱠᱷᱚᱱ ᱵᱮᱱ ᱛᱤᱸᱜᱩᱱ ᱠᱟᱱᱟ? ᱟᱹᱞᱤᱧ ᱫᱚ ᱡᱟᱢᱟ ᱵᱤᱫᱷᱟᱱ ᱥᱚᱵᱷᱟ ᱠᱷᱚᱱ ᱞᱤᱧ, ᱫᱩᱢᱠᱟ ᱡᱮᱞᱟ ᱨᱮᱭᱟᱜ ᱵᱤᱫᱷᱟᱱ ᱥᱚᱵᱷᱟ ᱥᱤᱴ ᱡᱟᱢᱟ ᱠᱷᱚᱱ ᱞᱤᱧ ᱛᱤᱸᱜᱩᱱ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱪᱚᱞᱚ, ᱴᱷᱤᱠ ᱜᱮᱭᱟ, ᱛᱟᱦᱚᱞᱮ᱾ ᱛᱟᱨᱯᱚᱨᱮ